ᱪᱟᱞᱟ᱾ ᱫᱤᱱ ᱜᱤᱨᱤᱧ ᱟᱸᱡᱚᱢᱟ, ᱫᱤᱱ ᱜᱤᱨᱤᱧ ᱟᱸᱡᱚᱢᱟ, ᱢᱚᱴᱚᱨ ᱥᱟᱭᱠᱮᱞ ᱵᱟᱭᱤᱠ ᱧᱤᱫᱟᱹᱭ ᱫᱟᱹᱲᱟ᱾ ᱥᱟᱹᱨᱤᱜᱮ, ᱮᱠᱫᱚᱢ ᱧᱤᱫᱟᱹ ᱜᱮ ᱫᱟᱹᱲᱟ᱾ ᱟᱪᱪᱷᱟ, ᱤᱧ ᱴᱷᱮᱱ ᱟᱨᱫᱟᱥ, ᱠᱤᱵᱳᱨᱰ ᱵᱟᱹᱵᱩ, ᱠᱤᱵᱳᱨᱰ ᱵᱟᱹᱵᱩ, ᱡᱟᱦᱟᱸ ᱨᱮᱜᱮᱢ ᱛᱟᱦᱮᱱᱟ, ᱩᱥᱟᱹᱨᱟ ᱥᱴᱮᱡ ᱨᱮ ᱦᱤᱡᱩᱜ ᱠᱟᱱᱟ᱾ ᱵᱟᱝᱜᱮ, ᱱᱤᱛᱚᱜ ᱪᱟᱵᱟ ᱚᱠᱛᱚ ᱨᱮ ᱡᱩᱫᱤ ᱵᱟᱝ ᱡᱷᱩᱢᱠᱟᱣ ᱞᱮᱠᱷᱟᱱ, ᱡᱟᱦᱟᱸ ᱨᱮ ᱠᱟᱹᱢᱤᱧ ᱟᱬᱜᱚ ᱠᱟᱱᱟ, ᱢᱮᱱᱠᱷᱟᱱ ᱵᱚᱫᱱᱟᱢ ᱦᱟᱛᱟᱣ ᱠᱟᱛᱮ ᱫᱚ ᱵᱟᱹᱧ ᱪᱟᱞᱟᱜᱼᱟ᱾ ᱠᱟᱹᱢᱤᱭᱟᱹᱧ, ᱢᱮᱱᱠᱷᱟᱱ ᱵᱷᱟᱜᱮ ᱴᱷᱤᱠᱤᱧ ᱠᱟᱹᱢᱤᱭᱟ᱾ ᱟᱫᱚ ᱚᱠᱚᱭᱴᱟᱜ ᱮ ᱦᱚᱦᱚ ᱟᱫᱮᱭᱟ? ᱚᱨᱜᱟᱱ ᱵᱮᱱᱰ᱾ ᱢᱚᱴᱟ ᱯᱟᱲᱟ᱾ ᱦᱟᱯᱮ᱾ ᱨᱩᱜᱟᱭᱤᱡ ᱫᱚ ᱵᱟᱝ᱾ ᱦᱟᱯᱮ, ᱦᱟᱯᱮ, ᱟᱸᱡᱚᱢ ᱢᱮ᱾ ᱦᱮᱸ᱾ ᱟᱫᱚ ᱩᱱᱤᱭᱟᱜ ᱠᱷᱚᱵᱚᱨᱮᱢ ᱟᱸᱡᱚᱢ ᱟᱠᱟᱫᱟ ᱚᱠᱟ ᱞᱮᱠᱟ? ᱪᱮᱫ ᱠᱷᱚᱵᱚᱨ? ᱛᱟᱦᱞᱮ ᱟᱸᱡᱚᱢ ᱢᱮ, ᱤᱧᱤᱧ ᱞᱟᱹᱭᱟᱢ ᱠᱟᱱᱟ᱾ ᱦᱮᱸ, ᱦᱮᱸ᱾ ᱩᱱᱤᱭᱟᱜ ᱠᱷᱚᱵᱚᱨ ᱫᱚ ᱱᱚᱝᱠᱟ ᱠᱟᱱᱟ, ᱩᱱᱤ ᱦᱚᱞᱟᱱᱚᱜ ᱦᱤᱡᱩᱜ ᱥᱚᱢᱚᱭ ᱚᱱᱟ ᱦᱤᱡᱽᱞᱤ ᱢᱳᱲ ᱨᱮ᱾ ᱟᱪᱪᱷᱟ᱾ ᱤᱧ ᱫᱚᱧ ᱢᱮᱛᱟᱭ ᱠᱟᱱ ᱛᱟᱦᱮᱸᱫ ᱜᱮᱭᱟ᱾ ᱪᱮᱫ? ᱦᱟᱯ ᱞᱤᱴᱟᱨ ᱥᱩᱱᱩᱢ ᱥᱟᱢᱵᱟᱣᱟᱜ ᱢᱮ᱾ ᱦᱟᱯ? ᱦᱟᱯ᱾ ᱮᱱ ᱦᱟᱯ ᱫᱚ ᱛᱤᱱ ᱥᱟᱺᱜᱤᱧ ᱫᱚ ᱛᱤᱭᱳᱜᱟ? ᱟᱫᱚ ᱩᱱᱤ ᱫᱚ ᱮᱠᱫᱚᱢ ᱯᱷᱩᱞ ᱴᱤᱝᱠᱤ ᱯᱮᱨᱮᱡ ᱟᱠᱟᱣᱟᱫᱟ᱾ ᱠᱚᱲᱟ ᱫᱚ ᱵᱟᱭ ᱠᱚᱢᱟ, ᱩᱱᱤᱭᱟᱜ ᱫᱚ 5 ᱜᱷᱚᱲᱟ ᱢᱮᱥᱤᱱ ᱠᱟᱱ ᱛᱟᱭᱟ᱾ ᱮᱭ, ᱟᱫᱚ ᱯᱷᱩᱞ ᱴᱤᱝᱠᱤᱢ ᱧᱮᱞ ᱠᱮᱫ ᱛᱟᱭᱟ, ᱦᱮᱸ ᱱᱟ? ᱦᱮᱸ, ᱚᱵᱚᱥᱥᱳᱭ ᱧᱮᱞ᱾ ᱟᱪᱪᱷᱟ ᱠᱩᱲᱤ ᱠᱟᱱᱟᱢ ᱟᱢ ᱫᱚ, ᱚᱱᱟ ᱠᱚᱢ ᱧᱮᱞ ᱟᱹᱪᱩᱨ ᱫᱟ? ᱦᱮᱸ, ᱧᱮᱞ ᱟᱹᱪᱩᱨ ᱠᱮᱫ᱾ ᱟᱫᱚ ᱚᱱᱟ ᱠᱷᱟᱹᱞᱤ ᱪᱟᱞᱟᱣ ᱞᱮᱱᱟᱭ, ᱵᱟᱝ ᱥᱮ? ᱟᱫᱚ ᱚᱱᱟᱜᱮᱭ ᱢᱮᱱᱫᱟ, ᱤᱧ ᱫᱚ ᱟᱹᱰᱤᱧ ᱦᱚᱨᱚᱵᱚᱨᱚ ᱟᱠᱟᱱᱟ᱾ ᱱᱟᱴ ᱠᱚ ᱦᱟᱸᱜ ᱯᱟᱞᱮ ᱫᱚᱢᱮ ᱜᱮ ᱩᱨᱤᱡ ᱜᱮᱭᱟ, ᱟᱫᱚ ᱚᱱᱟ ᱛᱚ ᱞᱟᱲᱟ ᱞᱟᱜᱟᱣ ᱮᱭᱟ᱾ ᱟᱫᱚ ᱚᱱᱟ ᱵᱟᱹᱭ ᱵᱟᱹᱭ ᱛᱮ ᱚᱱᱟ ᱥᱩᱱᱩᱢ ᱫᱚᱭ ᱠᱷᱟᱹᱞᱤᱭᱮᱜᱼᱟ, ᱱᱤᱛᱚᱜ ᱞᱳᱰ ᱚᱵᱷᱟᱨ ᱟᱠᱟᱱ ᱛᱟᱭᱟ᱾ ᱚᱱᱟᱜᱮ ᱠᱷᱚᱵᱚᱨ ᱫᱚ᱾ ᱟᱪᱪᱷᱟ, ᱥᱮᱨᱮᱧ ᱫᱩᱧ ᱥᱮᱨᱮᱧᱟ, ᱢᱮᱱᱠᱷᱟᱱ ᱱᱚᱣᱟ ᱯᱷᱟᱸᱠᱟ ᱢᱟᱴᱷ ᱨᱮᱢᱟ ᱢᱤᱫᱴᱮᱱ ᱠᱟᱛᱷᱟ ᱞᱟᱹᱭ ᱥᱟᱱᱟᱧ ᱠᱟᱱᱟ᱾ ᱥᱮᱨᱮᱧ ᱢᱮ᱾ ᱵᱟᱝᱜᱮ᱾ ᱯᱷᱟᱸᱠᱟ ᱢᱟᱴᱷ ᱨᱮᱜᱮ ᱛᱚᱢ ᱜᱳᱞᱟ᱾ ᱦᱮᱸ, ᱜᱳᱞ ᱜᱮ ᱮᱢ ᱞᱟᱹᱜᱤᱫ ᱤᱧ, ᱚᱱᱟ ᱫᱚ ᱟᱢ ᱞᱟᱹᱜᱤᱫ᱾ ᱤᱧ ᱞᱮᱠᱟᱱ ᱠᱩᱲᱤ ᱱᱚᱰᱮ ᱛᱟᱦᱮᱸ ᱛᱮ ᱢᱤᱫ ᱫᱷᱟᱣ ᱤᱧ ᱛᱷᱟᱹᱭᱟᱹ ᱞᱮᱠᱷᱟᱱ ᱢᱚᱬᱮ ᱴᱤ᱾ ᱟᱞᱚ ᱱᱟ᱾ ᱮᱢᱱᱤ ᱛᱮᱜᱮ 1.5 ᱯᱷᱩᱴ 1.5 ᱤᱧᱪᱤ ᱦᱚᱲ ᱠᱟᱱᱟᱢ᱾ ᱚᱠᱟᱨᱮ ᱟᱢ ᱵᱚᱞ ᱵᱚᱫᱚᱞ ᱛᱮ ᱟᱢ ᱜᱮᱢ ᱜᱩᱲᱫᱟᱹᱜᱼᱟ᱾ ᱟᱪᱪᱷᱟ, ᱱᱚᱣᱟᱢ ᱵᱟᱲᱟᱭ ᱠᱟᱫᱟ ᱥᱮ ᱵᱟᱝ ᱪᱩᱴᱤᱭᱟ ᱰᱷᱳᱞ ᱠᱟᱛᱮ? ᱪᱮᱫ? ᱟᱫᱚ ᱠᱩᱲᱤ ᱦᱚᱯᱚᱱᱤᱧ ᱦᱩᱭ ᱫᱟᱲᱮᱭᱟᱜᱼᱟ᱾ ᱟᱪᱪᱷᱟ᱾ ᱦᱚᱯᱚᱱ ᱧᱚᱜ᱾ ᱦᱮᱸ, ᱛᱚᱵᱮ᱾ ᱦᱮᱸ᱾ ᱪᱟᱣᱞᱮ ᱢᱟᱹᱨᱤᱪ ᱮᱢ ᱧᱮᱞ ᱟᱠᱟᱫᱼᱟ? ᱟᱦᱟ᱾ ᱫᱷᱟᱱᱤ ᱞᱚᱝᱠᱟ᱾ ᱟᱨᱮ ᱢᱚᱠᱟ, ᱛᱟᱭ ᱛᱚ? ᱢᱚᱠᱟ ᱟᱹᱱᱤᱡ ᱢᱟᱹᱨᱤᱪ ᱡᱩᱫᱤᱢ ᱡᱚᱢᱟ, ᱦᱮᱸ᱾ ᱟᱨᱮ ᱵᱟᱹᱵᱩ, ᱡᱷᱟᱞ ᱜᱮ ᱵᱟᱝ ᱛᱟᱦᱮᱱᱟ᱾ ᱟᱨ ᱪᱟᱣᱞᱮ ᱢᱟᱹᱨᱤᱪ ᱡᱩᱫᱤᱢ ᱡᱚᱢᱟ, ᱢᱟᱱᱮ ᱠᱟᱹᱴᱤᱡ ᱦᱚᱸ ᱵᱟᱢ ᱜᱮᱨ ᱢᱚᱪᱟ ᱫᱟᱲᱮᱭᱟᱜᱼᱟ᱾ ᱥᱟᱹᱨᱤ ᱥᱮᱫᱟ᱾ ᱟᱹᱰᱤ ᱨᱟᱹᱜᱤ᱾ ᱟᱪᱪᱷᱟ, ᱡᱟᱭᱦᱳᱠ, ᱥᱮᱨᱮᱧ ᱜᱮᱭᱟ ᱵᱚᱱ ᱦᱟᱯᱮ᱾ ᱦᱤᱡᱽᱞᱤ ᱟᱛᱳ ᱨᱮᱱ ᱛᱤᱱᱟᱹᱜ ᱜᱟᱱ ᱠᱚᱲᱟ ᱠᱩᱲᱤ ᱠᱚ ᱡᱟᱹᱯᱤᱫ ᱟᱠᱟᱫᱟ, ᱟᱵᱚ ᱫᱚ ᱢᱤᱫ ᱧᱤᱫᱟᱹ ᱵᱚᱱ ᱫᱷᱟᱲᱟᱯ ᱫᱷᱟᱲᱟᱯ ᱟᱸᱜᱟᱭᱮᱫᱟ, ᱟᱨ ᱟᱠᱚ ᱫᱚᱠᱚ ᱡᱟᱹᱯᱤᱫ ᱡᱚᱝ ᱠᱟᱱᱟ᱾ ᱚᱠᱟ ᱞᱮᱠᱟᱱ ᱠᱟᱹᱴᱷᱤᱭᱟᱹᱨ ᱢᱚᱱᱮ ᱦᱚᱲ ᱠᱟᱱᱟ ᱠᱚ ᱭᱟ? ᱟᱵᱚ ᱫᱚ, ᱦᱮᱸ? ᱚᱠᱚᱭ ᱞᱟᱹᱜᱤᱫ ᱵᱚᱱ ᱦᱮᱡ ᱠᱟᱱᱟ ᱟᱵᱚ? ᱟᱵᱚ ᱫᱚ ᱮᱭ, ᱚᱠᱚᱭ ᱞᱟᱹᱜᱤᱫ ᱵᱚᱱ ᱦᱮᱡ ᱠᱟᱱᱟ? ᱤᱧ ᱫᱚ ᱦᱤᱡᱽᱞᱤ ᱟᱛᱳ ᱠᱚᱲᱟ ᱞᱟᱹᱜᱤᱫ ᱜᱮ᱾ ᱩᱠᱩᱨ ᱠᱚ ᱛᱟᱢ? ᱵᱟᱹᱱᱩᱜ ᱠᱚᱛᱤᱧᱟ, ᱛᱚᱵᱮ ᱠᱚ ᱦᱤᱡᱩᱜ ᱠᱟᱱ ᱛᱤᱧᱟᱹ᱾ ᱚᱠᱟᱭᱮᱱᱟ ᱠᱚ? ᱟᱨᱮ, ᱦᱤᱡᱩᱜ ᱠᱟᱱ ᱜᱮᱭᱟ ᱠᱚ, ᱛᱚᱧ ᱞᱟᱹᱭᱟᱢ ᱠᱟᱱᱟ ᱛᱚ᱾ ᱪᱮᱫ ᱠᱚ ᱥᱟᱞᱟᱭᱮᱫᱟ? ᱥᱟᱞᱟᱭᱮᱫ ᱜᱮᱭᱟ ᱠᱚ, ᱦᱚᱞᱟ ᱫᱚ ᱯᱟᱛᱟ ᱢᱟᱱᱮ ᱡᱟᱞᱮ ᱛᱮ, ᱟᱫᱚ ᱯᱩᱞᱴᱤ ᱠᱚ ᱛᱟᱦᱮᱸ ᱠᱟᱱᱟ ᱵᱟᱨᱭᱟ ᱯᱮᱭᱟ, ᱟᱫᱚ ᱚᱱᱟ ᱨᱮᱫᱚ ᱵᱚᱦᱩᱛ ᱠᱤᱪᱷᱩ ᱜᱮ ᱞᱟᱜᱟᱜ ᱮᱱᱛᱮ, ᱯᱮᱸᱭᱟᱡᱽ ᱠᱚ, ᱨᱟᱹᱥᱩᱱ ᱠᱚ, ᱟᱫᱚ ᱚᱱᱟ ᱠᱚᱜᱮ ᱠᱚ ᱥᱟᱞᱟ ᱵᱟᱲᱟᱭᱮᱫᱼᱟ᱾ ᱟᱫᱚ ᱪᱮᱫ? ᱟᱪᱪᱷᱟ, ᱥᱟᱞᱟ ᱦᱚᱪᱚ ᱠᱚᱢᱮ᱾ ᱮ ᱦᱟᱯᱮ, ᱱᱚᱰᱮ ᱦᱤᱡᱩᱜ ᱢᱮ᱾ ᱟᱹᱰᱤ ᱠᱟᱛᱷᱟ ᱫᱚ ᱦᱩᱭᱩᱜ ᱠᱟᱱᱟ, ᱦᱮᱸ᱾ ᱟᱸᱡᱚᱢ ᱢᱮᱥᱮ᱾ ᱤᱧ ᱦᱟᱯᱮ, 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 ᱦᱮᱸ, ᱦᱟᱯᱮ᱾ ᱦᱤᱡᱩᱜ ᱠᱟᱱᱟ ᱠᱚ, ᱠᱚᱭᱚᱜ ᱟᱠᱚ᱾ ᱦᱮᱸ᱾ ᱢᱚᱬᱮ ᱜᱚᱴᱮᱡ, ᱛᱩᱨᱩᱭ ᱜᱚᱴᱮᱡ᱾ ᱦᱤᱡᱩᱜ ᱠᱟᱱᱟ ᱠᱚ ᱠᱩᱲᱤ ᱠᱚᱲᱟ ᱛᱮ᱾ ᱵᱤᱨᱟᱴ ᱵᱮᱯᱟᱨ᱾ ᱟᱫᱚ ᱦᱤᱡᱽᱞᱤ ᱟᱹᱛᱩ ᱠᱩᱲᱤ ᱠᱚᱲᱟ ᱫᱚᱠᱚ ᱰᱷᱮᱨ ᱜᱮᱭᱟ, ᱠᱚᱭᱚᱜ ᱟᱠᱚ ᱯᱮ᱾ ᱮᱠᱫᱚᱢ ᱠᱚ ᱥᱮᱴᱮᱨ ᱩᱛᱟᱹᱨ᱾ ᱮᱱᱟ, ᱩᱱᱠᱩ ᱠᱩᱲᱤ ᱠᱚᱲᱟ ᱫᱚ ᱯᱮᱱᱴ ᱵᱟᱠᱚ ᱠᱤᱨᱤᱧ ᱟᱠᱟᱫ ᱠᱚᱣᱟ, ᱧᱮᱞ ᱠᱚᱢ ᱢᱟ᱾ ᱦᱮᱸ, ᱢᱟᱱᱮ CID ᱞᱮᱠᱟ ᱠᱚ ᱟᱹᱪᱩᱨᱚᱜ ᱠᱟᱱ ᱜᱮᱭᱟ, ᱵᱩᱡᱽ ᱫᱩᱧ ᱵᱩᱡᱮᱫ ᱜᱮ᱾ ᱤᱧ ᱠᱚ ᱱᱚᱡᱚᱨᱟᱹᱧ ᱠᱟᱱᱟ ᱟᱨ ᱪᱮᱫ, ᱵᱟᱠᱚ ᱯᱚᱴᱟᱣ ᱦᱚᱪᱚᱣᱟᱹᱧᱟ᱾ ᱮᱠᱫᱚᱢ ᱠᱩᱲᱤᱢ ᱡᱩᱨᱩᱜ ᱠᱟᱱᱟ, ᱮᱠᱵᱟᱨᱮ ᱟᱢ ᱠᱚ ᱯᱚᱴᱟᱣ ᱢᱮᱭᱟ᱾ ᱛᱚᱵᱮ ᱦᱚᱞᱟ ᱠᱷᱚᱱᱟᱜ ᱤᱧ ᱢᱚᱱᱮ ᱟᱠᱟᱫᱟ, ᱦᱤᱡᱽᱞᱤ ᱟᱛᱳ ᱨᱮᱫᱚ ᱢᱤᱫᱴᱮᱱ ᱫᱤᱧ ᱯᱚᱴᱟᱣ ᱮ ᱠᱟᱱ ᱜᱮᱭᱟ᱾ ᱚᱱᱟ ᱛᱮᱜᱮ ᱛᱚ ᱟᱢ ᱵᱚᱛᱚᱨ ᱛᱮᱠᱚ ᱫᱟᱹᱲ ᱯᱟᱹᱫᱩᱡ ᱟᱠᱟᱫᱟ᱾ ᱟᱪᱪᱷᱟ, ᱟᱢ ᱱᱚᱣᱟᱢ ᱵᱟᱲᱟᱭᱟ ᱥᱮ ᱵᱟᱝ? ᱦᱮᱸ? ᱮᱠᱫᱚᱢ ᱛᱷᱤᱨ ᱠᱟᱛᱮ ᱟᱸᱡᱚᱢ ᱢᱮ᱾ ᱚᱠᱟᱴᱟᱜ? ᱟᱨᱮ ᱵᱟᱹᱵᱩ, ᱟᱞᱮ ᱚᱱᱟ ᱵᱟᱲᱜᱮ ᱨᱮ ᱢᱩᱞᱟᱹ ᱟᱲᱟᱜ ᱞᱮ ᱪᱟᱥ ᱞᱮᱜᱼᱟ᱾ ᱢᱩᱞᱟ? ᱢᱩᱞᱟᱹ ᱟᱲᱟᱜ᱾ ᱢᱩᱞᱟ? ᱦᱮᱸ᱾ ᱡᱷᱟᱸᱡᱽ ᱜᱮᱭᱟ᱾ ᱦᱮᱸ᱾ ᱵᱟᱲᱟᱭᱟᱢ? ᱡᱷᱟᱸᱡᱽ ᱫᱚ ᱵᱟᱢ ᱜᱮᱨ ᱫᱟᱲᱮᱭᱟᱜᱼᱟ᱾ ᱟᱫᱚ ᱡᱷᱟᱸᱡᱽ ᱫᱚ ᱡᱷᱟᱸᱡᱽ ᱜᱮᱭᱟ᱾ ᱟᱫᱚ ᱤᱧ ᱫᱚ ᱧᱮᱞ ᱚᱱᱩᱢᱟᱱ ᱠᱟᱛᱮᱧ ᱧᱮᱞ ᱠᱮᱫᱟ, ᱟᱨᱮ ᱵᱟᱹᱵᱩ, ᱟᱲᱟᱜ ᱜᱮᱥᱮ ᱯᱟᱞᱚᱣ ᱟᱠᱟᱱᱟ᱾ ᱟᱫᱚ ᱟᱲᱟᱜ ᱫᱚ ᱵᱟᱹᱧ ᱡᱚᱢ ᱨᱮᱦᱚᱸ ᱛᱚ, ᱢᱟᱱᱮ ᱵᱷᱤᱛᱤᱨ ᱨᱮ ᱢᱩᱞᱟᱹ ᱫᱚ ᱡᱩᱫᱤ ᱵᱮᱥᱟ, ᱟᱫᱚ ᱵᱷᱟᱹᱡᱤ ᱠᱟᱛᱮ ᱪᱮᱫᱟᱜ ᱵᱟᱹᱧ ᱡᱚᱢᱟ? ᱟᱨᱮ ᱦᱟᱲᱟᱢ ᱠᱚᱲᱟᱭ ᱦᱩᱭᱩᱜ ᱟᱨ ᱪᱷᱚᱠᱨᱟ ᱠᱚᱲᱟᱭ ᱦᱩᱭᱩᱜ, ᱠᱚᱲᱟᱭ ᱵᱮᱥᱟ, ᱪᱮᱫᱟᱜ ᱵᱟᱹᱧ ᱫᱩᱞᱟᱹᱲᱟᱭᱟ? ᱚᱱᱟ, ᱦᱮᱸ, ᱚᱱᱟ ᱫᱚ ᱠᱟᱛᱷᱟ ᱫᱚ ᱠᱟᱛᱷᱟ ᱠᱟᱱ ᱜᱮᱭᱟ᱾ ᱛᱚᱵᱮ᱾ ᱮᱭ, ᱟᱸᱡᱚᱢ ᱢᱮ᱾ ᱦᱮᱸ? ᱦᱟᱲᱟᱢ ᱛᱟᱢ, ᱠᱚᱲᱟ ᱛᱟᱢ, ᱫᱩᱞᱟᱹᱲ ᱫᱚ ᱢᱮᱱᱠᱷᱟᱱ ᱢᱤᱫ ᱜᱮᱭᱟ᱾ ᱦᱮᱸ, ᱚᱵᱚᱥᱥᱳᱭ᱾ ᱛᱟᱭ ᱛᱚ? ᱦᱮᱸ? ᱮᱭ, ᱩᱱᱤᱴᱟᱜ᱾ ᱮ, ᱵᱟᱝ ᱭᱟ ᱵᱷᱟᱹᱭ, ᱡᱟᱶᱟᱭ ᱢᱮᱱᱟᱭ ᱛᱤᱧᱟ ᱤᱧ ᱫᱚ᱾ ᱵᱟᱝ ᱜᱟᱱᱚᱜᱼᱟ᱾ ᱱᱩᱭ, ᱱᱩᱭ, ᱱᱩᱭ᱾ ᱵᱟᱭ ᱜᱟᱱᱚᱜᱼᱟ᱾ ᱠᱟᱨᱚᱱ ᱫᱚ ᱩᱱᱤ ᱵᱟᱭ ᱠᱩᱥᱤᱭᱟᱜᱼᱟ᱾ ᱞᱟᱹᱭᱟᱹᱧ, ᱢᱟ ᱞᱟᱹᱭ ᱢᱮ᱾ ᱮᱠᱫᱚᱢ ᱪᱩᱯᱪᱟᱯ ᱛᱟᱦᱞᱮ ᱛᱟᱦᱮᱱ ᱢᱮ᱾ ᱟᱪᱪᱷᱟ, ᱪᱩᱯ᱾ ᱚᱱᱟ ᱢᱤᱫᱴᱮᱱ ᱠᱚᱲᱟᱧ ᱯᱚᱴᱟᱣ ᱞᱮᱫᱮᱭᱟ᱾ ᱟᱪᱪᱷᱟ᱾ ᱦᱮᱸ ᱥᱮ? ᱦᱮᱸ᱾ ᱤᱧ ᱫᱚ ᱱᱤᱛ ᱦᱟᱹᱵᱤᱡ ᱛᱮᱜᱮ ᱤᱧ ᱫᱚ ᱢᱟᱱᱮ ᱟᱹᱰᱤ ᱢᱟᱨᱟᱝ ᱤᱛᱤᱦᱟᱥ ᱠᱟᱱ ᱛᱤᱧᱟᱹ᱾ ᱟᱪᱪᱷᱟ᱾ ᱛᱚᱵᱮ ᱩᱱᱟᱹᱜ ᱜᱟᱱ ᱫᱚ ᱵᱟᱹᱧ ᱞᱟᱹᱭ ᱦᱮᱸ, ᱞᱟᱹᱭ ᱢᱮ, ᱞᱟᱹᱭ ᱢᱮ, ᱞᱟᱹᱭ ᱢᱮ, ᱦᱚᱲ ᱵᱟᱹᱱᱩᱜ ᱠᱚᱣᱟ, ᱯᱷᱟᱸᱠᱟ ᱢᱟᱴᱷ ᱨᱮ ᱜᱳᱞ ᱞᱟᱝ ᱮᱢᱟ ᱛᱮᱦᱮᱧ ᱫᱚ, ᱞᱟᱹᱭ ᱠᱟᱫᱟ ᱞᱟᱝ᱾ ᱮᱢᱚᱱ ᱢᱤᱫᱴᱮᱡ ᱠᱚᱲᱟᱧ ᱯᱚᱴᱟᱣ ᱞᱮᱫᱮᱭᱟ᱾ ᱪᱮᱫ ᱠᱟᱹᱢᱤ? ᱢᱟᱱᱮ ᱪᱟᱹᱠᱨᱤ ᱠᱚᱲᱟᱭ ᱛᱟᱦᱮᱸ ᱠᱟᱱᱟ ᱟᱨ ᱪᱮᱫ᱾ ᱟᱪᱪᱷᱟ, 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 ᱟᱪᱪᱷᱟ᱾ ᱟᱫᱚ ᱥᱮᱛᱟᱜ ᱟᱪᱪᱷᱟ, ᱟᱪᱪᱷᱟ, ᱟᱵᱟᱨᱤᱧ ᱞᱟᱹᱭ ᱞᱮᱜᱮ᱾ ᱵᱟᱲᱟᱭᱟᱢ ᱛᱚ ᱱᱚᱣᱟ ᱠᱟᱛᱷᱟ? ᱪᱟᱹᱠᱨᱤ ᱠᱚᱲᱟ ᱪᱟᱞᱟᱠᱤ, ᱯᱩᱞᱤᱥ ᱠᱚᱲᱟ ᱯᱚᱞᱤᱥᱤ᱾ ᱦᱮᱸ, ᱟᱫᱚ ᱤᱧ ᱫᱚ ᱛᱟᱹᱣ ᱤᱧ ᱢᱮᱱᱮᱫ ᱛᱟᱦᱮᱱᱟ, ᱤᱧ ᱫᱚ ᱡᱚᱠᱷᱚᱱ ᱤᱧ ᱢᱩᱠᱷᱟᱨᱡᱤ ᱠᱟᱱᱟ, ᱛᱟᱦᱞᱮ ᱚᱞᱚᱜ ᱠᱚᱲᱟ ᱧᱟᱢᱮ ᱠᱟᱱᱟ, ᱢᱟᱱᱮ ᱪᱟᱹᱠᱨᱤ ᱠᱚᱲᱟ, ᱤᱧ ᱫᱚ ᱩᱱᱤᱜᱤᱧ ᱫᱩᱞᱟᱹᱲᱟᱭᱟ, ᱦᱮᱸ ᱥᱮ? ᱟᱪᱪᱷᱟ᱾ ᱦᱮᱸ, ᱟᱫᱚ ᱩᱱᱤᱭᱟᱜ ᱠᱷᱚᱵᱚᱨ ᱫᱚ ᱱᱚᱝᱠᱟ ᱟᱠᱟᱱᱟ, ᱢᱟᱱᱮ ᱫᱤᱱ ᱦᱟᱞ ᱠᱟᱞᱚᱢ ᱨᱮ ᱮᱱᱛᱮᱫ ᱟᱪᱪᱷᱟ᱾ ᱪᱟᱹᱠᱨᱤᱭ ᱧᱟᱢ ᱟᱠᱟᱫᱼᱟ᱾ ᱦᱮᱸ᱾ ᱢᱟᱱᱮ ᱯᱚᱨᱤᱠᱠᱷᱟᱭ ᱮᱢ ᱠᱮᱜᱼᱟ, ᱱᱮᱥ ᱪᱟᱹᱠᱨᱤᱭ ᱧᱟᱢ ᱟᱠᱟᱫᱼᱟ᱾ ᱟᱪᱪᱷᱟ᱾ ᱟᱫᱚ ᱮᱢᱚᱱ ᱪᱟᱹᱠᱨᱤᱭ ᱧᱟᱢ ᱟᱠᱟᱫᱼᱟ, ᱦᱮᱸ᱾ ᱢᱟᱱᱮ ᱥᱮᱸᱜᱮᱞ ᱤᱬᱤᱡ ᱜᱟᱹᱰᱤ ᱨᱮ᱾ ᱚᱦᱚ᱾ ᱦᱮᱸ᱾ ᱟᱫᱚ ᱤᱧ ᱫᱚ ᱫᱚᱢᱮ ᱠᱩᱥᱤ᱾ ᱥᱮᱸᱜᱮᱞ ᱤᱬᱤᱡ ᱜᱟᱹᱰᱤ ᱨᱮ᱾ ᱟᱫᱚ ᱯᱟᱞᱮᱱ ᱟᱞᱮ ᱟᱹᱛᱩ ᱦᱮᱸ᱾ ᱥᱮᱸᱜᱮᱞ ᱫᱚ ᱫᱷᱚᱨᱟᱣ ᱟᱠᱟᱱᱟ᱾ ᱦᱮᱸ᱾ ᱠᱚᱲᱟ ᱫᱚᱠᱚ ᱯᱷᱳᱱ ᱟᱠᱟᱫᱮᱭᱟ᱾ ᱟᱪᱪᱷᱟ᱾ ᱟᱫᱚ ᱩᱱᱤ ᱫᱚᱭ ᱦᱮᱡ ᱟᱠᱟᱱᱟ, ᱢᱟᱱᱮ ᱮᱠᱫᱚᱢ ᱥᱟᱹᱭ ᱢᱮᱱᱛᱮ ᱜᱟᱹᱰᱤ ᱠᱚ ᱟᱹᱜᱩ ᱠᱮᱫᱟ᱾ ᱢᱟᱱᱮ ᱥᱟᱹᱭ ᱢᱮᱱᱛᱮ ᱜᱟᱹᱰᱤᱭ ᱟᱹᱜᱩ ᱠᱮᱫᱟ᱾ ᱦᱮᱸ᱾ ᱟᱫᱚ ᱠᱷᱟᱱ ᱚᱱᱟ ᱚᱲᱟᱜ ᱠᱚ ᱤᱬᱤᱡ ᱵᱟᱲᱟ ᱠᱟᱜ ᱠᱟᱱᱟ᱾ ᱟᱪᱪᱷᱟ᱾ ᱟᱫᱚ ᱩᱱᱤ ᱠᱚᱲᱟ ᱫᱚ ᱮᱭᱥᱮ ᱢᱤᱫᱴᱮᱡ ᱯᱟᱭᱤᱯ ᱮ ᱥᱟᱵ ᱟᱠᱟᱫᱟ ᱟᱨ ᱜᱚᱴᱟᱭ ᱯᱤᱧᱪᱤᱨᱟᱜ ᱠᱟᱱᱟ᱾ ᱟᱫᱚ ᱱᱚᱝᱠᱟᱭ ᱯᱤᱧᱪᱤᱨ ᱫᱟ, ᱱᱚᱝᱠᱟᱭ ᱯᱤᱧᱪᱤᱨ ᱫᱟ, ᱯᱤᱧᱪᱤᱨ ᱫᱟ, ᱯᱤᱧᱪᱤᱨ ᱫᱟ, ᱢᱟᱱᱮ ᱟᱡ ᱥᱩᱫᱷᱟᱹᱭ ᱞᱚᱦᱚᱫ ᱟᱠᱟᱱᱟ᱾ ᱦᱮᱸ᱾ ᱢᱟᱱᱮ ᱥᱮᱛᱟᱜ ᱨᱮᱫᱚ ᱵᱮᱨᱮᱫ ᱠᱟᱛᱮ ᱮ ᱧᱮᱞ ᱮᱫᱟ ᱵᱤᱪᱷᱱᱟᱹ ᱠᱚᱦᱚᱸ ᱞᱚᱦᱚᱫ ᱟᱠᱟᱱᱟ᱾ ᱟᱫᱚ ᱥᱮᱛᱟᱜ ᱛᱚᱨᱟ ᱨᱮᱜᱮ ᱠᱩᱲᱤ ᱠᱚ ᱟᱹᱰᱤ ᱡᱚᱵᱚᱨ ᱠᱷᱚᱵᱚᱨ ᱠᱚ ᱟᱹᱜᱩ ᱟᱹᱫᱤᱧᱟ᱾ ᱦᱮᱸ, ᱫᱤᱫᱤ, ᱱᱚᱜᱼᱚ ᱱᱚᱝᱠᱟ ᱠᱷᱚᱵᱚᱨ, ᱢᱟᱱᱮ ᱠᱩᱠᱢᱩ ᱛᱮ ᱩᱱᱤ ᱫᱚᱭ ᱪᱟᱹᱠᱨᱤᱭᱮᱫ ᱛᱟᱦᱮᱸᱫ᱾ ᱟᱦᱟ᱾ ᱚᱨᱤᱡᱤᱱᱟᱞ ᱫᱚ ᱵᱟᱝ᱾ ᱥᱮᱸᱜᱮᱞ ᱤᱬᱤᱡ, ᱛᱟᱭ ᱛᱚ? ᱥᱮᱸᱜᱮᱞ ᱤᱬᱤᱡ ᱪᱟᱹᱠᱨᱤ᱾ ᱟᱫᱚ ᱚᱱᱟᱛᱮ ᱩᱱᱤ ᱠᱚᱲᱟ ᱦᱚᱸᱧ ᱰᱤᱞᱤᱴ ᱠᱟᱫᱮᱭᱟ᱾ ᱵᱟᱵᱟ, ᱱᱚᱝᱠᱟ ᱜᱮ ᱡᱩᱫᱤ ᱤᱧ ᱤᱫᱤ ᱠᱟᱛᱮ ᱮ ᱪᱟᱹᱠᱨᱤᱭᱟ, ᱢᱟᱱᱮ ᱟᱹᱰᱤ ᱢᱟᱨᱟᱝ ᱵᱤᱯᱚᱫ ᱠᱟᱱ ᱜᱮᱭᱟ᱾ ᱟᱨ ᱩᱱᱤᱭᱟᱜ ᱵᱤᱯᱚᱫ ᱫᱚᱦᱚᱭ ᱞᱟᱹᱜᱤᱫ ᱛᱮ ᱡᱟ ᱫᱤᱱ ᱡᱩᱫᱤ ᱵᱚᱥᱛᱟᱧ ᱯᱟᱸᱡᱟᱭᱟ, ᱵᱟᱹᱧ ᱧᱟᱢᱟ᱾ ᱱᱚᱜᱼᱚ ᱱᱚᱝᱠᱟᱱ ᱠᱷᱚᱵᱚᱨ ᱠᱟᱱ ᱛᱟᱭᱟ ᱟᱨ ᱪᱮᱫ᱾ ᱚᱱᱟᱛᱮ ᱤᱧ ᱫᱩᱧ ᱢᱮᱱᱫᱟ, ᱤᱧ ᱫᱚ ᱰᱟᱺᱜᱩᱣᱟᱹ ᱛᱮᱜᱮᱧ ᱜᱚᱡ ᱦᱚᱪᱚᱜ᱾ ᱟᱪᱪᱷᱟ᱾ ᱪᱮᱫ ᱪᱤᱠᱟᱹᱣ ᱠᱟᱱᱟ? ᱦᱮᱸ᱾ ᱱᱚᱝᱠᱟ ᱜᱮ ᱠᱟᱲᱟᱜ ᱠᱟᱲᱟᱜ᱾ ᱮᱱᱟ ᱱᱮᱥ ᱵᱟᱨ ᱦᱚᱸ ᱠᱟᱞᱚᱢ ᱫᱚᱞᱟᱝ ᱡᱟᱶᱟᱭ ᱢᱮᱭᱟ ᱢᱟ᱾ ᱯᱟᱞᱟ, ᱤᱧ ᱵᱟᱹᱧ ᱡᱟᱶᱟᱭᱚᱜᱼᱟ᱾ ᱟᱪᱪᱷᱟ, ᱟᱪᱪᱷᱟ, ᱨᱮᱞ ᱜᱟᱹᱰᱤ ᱡᱟᱦᱟᱸᱭ ᱠᱚ ᱯᱟᱢᱟᱜᱼᱟ, ᱩᱱᱠᱩ᱾ ᱦᱮᱸ, ᱴᱷᱤᱠ, ᱴᱷᱤᱠ᱾ ᱚᱱᱟ ᱨᱮᱞ ᱜᱟᱹᱰᱤ ᱠᱚ ᱦᱳᱭ, ᱚᱱᱟ ᱨᱮᱞ ᱪᱟᱠᱟ, ᱨᱮᱞ ᱪᱟᱠᱟ᱾ ᱨᱮᱞ ᱪᱟᱠᱟ᱾ ᱜᱟᱹᱰᱤ ᱫᱚ ᱵᱟᱝ, ᱚᱱᱟ ᱪᱟᱠᱟ᱾ ᱪᱮᱫ ᱞᱮᱠᱟ? ᱪᱷᱩᱠ, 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 ᱪᱷᱩᱠ᱾ ᱟᱹᱰᱤ ᱨᱟᱹᱜᱤ᱾ ᱮ ᱛᱚᱲᱟ᱾ ᱟᱯᱮ ᱟᱹᱛᱩ, ᱟᱯᱮ ᱠᱚᱪᱟ ᱜᱚᱲᱚᱢ ᱵᱮᱸᱜᱟᱲ ᱫᱟᱨᱮ, ᱢᱮᱱᱟᱜ ᱮᱴᱮᱫ ᱛᱟᱨᱟ ᱢᱮᱱᱟᱜ ᱫᱷᱟᱨᱮ ᱫᱷᱟᱨᱮ᱾ ᱟᱯᱮ ᱠᱚᱪᱟ ᱨᱮᱢᱟ ᱵᱮᱸᱜᱟᱲ ᱫᱟᱨᱮ, ᱜᱚᱲᱚᱢ ᱮᱴᱮᱫ ᱛᱟᱨᱟ ᱢᱮᱱᱟᱜ ᱫᱷᱟᱨᱮ ᱫᱷᱟᱨᱮ᱾ ᱮ ᱜᱚᱲᱚᱢ, ᱮ ᱜᱚᱲᱚᱢ, ᱜᱚᱲᱚᱢ ᱭᱟ, ᱡᱚᱛᱚ ᱡᱮᱞᱮᱧ ᱡᱮᱞᱮᱧ ᱢᱚᱴᱟ ᱢᱚᱴᱟ᱾ ᱵᱚᱞᱚᱱᱟ ᱵᱟᱪᱷᱟ ᱥᱮᱨᱮᱧ ᱥᱮᱨᱮᱧ ᱛᱮ᱾ ᱪᱮᱥᱴᱟ ᱠᱟᱛᱮᱧ ᱧᱮᱞ ᱞᱮᱫᱟ, ᱢᱚᱴᱟ ᱡᱮᱞᱮᱧ ᱧᱚᱜ ᱧᱮᱞ ᱢᱮᱥᱮ᱾ ᱮ ᱢᱟ, ᱟᱢ ᱢᱟ ᱦᱟᱲᱟᱢ ᱠᱚᱲᱟ ᱜᱮ ᱫᱚᱢᱮ ᱠᱚ ᱜᱟᱹᱫᱩᱡ ᱮᱢ ᱠᱟᱱ ᱫᱚ ᱵᱟᱪᱷᱟ᱾ ᱪᱮᱫᱟᱜ ᱵᱟᱭ ᱜᱟᱹᱫᱩᱡ ᱤᱧᱟ? ᱵᱤᱡᱽᱞᱤ ᱛᱟᱨ ᱠᱟᱨᱮᱱᱴ ᱞᱮᱠᱟ ᱤᱧ ᱦᱚᱸ ᱠᱩᱲᱤᱧ ᱧᱮᱞᱚᱜ ᱠᱟᱱᱟ ᱥᱮ? ᱦᱮᱸ, ᱥᱚᱴ ᱠᱚᱣᱟᱢ ᱥᱮ ᱪᱮᱫ? ᱛᱚᱵᱮ ᱡᱟᱦᱟᱸᱭ ᱠᱚᱲᱟ ᱤᱧᱮ ᱫᱩᱞᱟᱹᱲᱤᱧᱟ ᱥᱮ, ᱟᱫᱚ ᱠᱟᱛᱷᱟ ᱨᱮ ᱵᱟᱠᱚ ᱞᱟᱹᱭ ᱠᱟᱫᱟ᱾ ᱦᱮᱸ᱾ ᱟᱨᱮ ᱵᱟᱵᱟ, ᱠᱚᱲᱟᱣᱟᱜ ᱢᱚᱱᱮ ᱱᱚᱝᱠᱟᱜ ᱠᱟᱱ ᱛᱟᱠᱚᱣᱟ᱾ ᱟᱨ ᱨᱮᱸᱜᱮᱡ ᱞᱮᱱᱠᱷᱟᱱ ᱵᱟᱥᱠᱮ ᱫᱟᱠᱟ ᱦᱚᱸᱢ ᱥᱚᱜᱨᱟᱣᱟᱜᱼᱟ᱾ ᱟᱨ ᱵᱩᱲᱦᱤ ᱠᱟᱱᱮ ᱟᱨ ᱠᱩᱲᱤ ᱞᱮᱠ ᱠᱟᱱᱮ, ᱧᱟᱢ ᱞᱮᱠᱷᱟᱱ ᱫᱚ ᱫᱩᱞᱟᱹᱲ᱾ ᱟᱫᱚ ᱤᱧ ᱠᱚᱲᱟ ᱫᱚᱠᱚ ᱢᱮᱱᱮᱫ ᱠᱟᱱᱟ, ᱯᱩᱪᱤ ᱫᱚᱵᱚᱱ ᱜᱮᱢᱮᱨᱮᱭᱟ᱾ ᱦᱮᱸ, ᱦᱮᱸ᱾ ᱵᱟᱭ ᱜᱟᱱᱚᱜᱼᱟ ᱵᱟᱝ? ᱵᱟᱭ ᱜᱟᱱᱚᱜᱼᱟ᱾ ᱠᱷᱚᱨᱪᱟ ᱟᱪᱷᱮ, ᱦᱮᱸ᱾ ᱠᱷᱚᱨᱪᱟ ᱟᱪᱷᱮ᱾